ᱡᱟᱦᱟᱸᱭ ᱜᱮ ᱡᱟᱱ ᱜᱩᱨᱩᱭ ᱞᱟᱹᱭ ᱠᱮᱜᱼᱟ ᱥᱮ ᱨᱩᱢ ᱵᱚᱸᱜᱟᱭ ᱞᱟᱹᱭ ᱠᱮᱜᱼᱟᱭ ᱵᱚᱦᱚᱜ ᱦᱩᱛᱩᱢᱟᱹ ᱠᱟᱛᱮᱫ, ᱱᱩᱭᱮ ᱰᱟᱹᱱ ᱜᱮᱭᱟ, ᱟᱫᱚ ᱩᱱᱤ ᱪᱮᱛᱟᱱ ᱨᱮ ᱵᱟᱬ ᱪᱟᱞᱟᱜ ᱠᱟᱱᱟ, ᱫᱟᱞᱮ ᱠᱟᱱᱟ, ᱛᱚᱞᱮ ᱠᱟᱱᱟ, ᱜᱚᱡᱮ ᱠᱟᱱᱟ᱾ সমাজ গড়তে হবে। আদিবাসী সমাজ সমাজ গড়তে হবে। বন্ধ করো, বন্ধ করো। राष्ट्रीय आदिवासी नेता सलखान मुर्मू जिंदाबाद। जिंदाबाद, जिंदाबाद। राष्ट्रीय आदिवासी नेता सलखान मुर्मू जिंदाबाद। जिंदाबाद, जिंदाबाद। सान्ताली भाषा नेता सलखान मुर्मू जिंदाबाद। जिंदाबाद, जिंदाबाद। অত্যাচার হত্যা বন্ধ করতে হবে। করতে হবে, করতে হবে। আদিবাসী সমাজ থেকে অন্ধবিশ্বাস দূর হটাও। আদিবাসী সমাজে অন্ধবিশ্বাস বন্ধ করতে হবে। করতে হবে, করতে হবে। বিধান প্রথা মতো ডাইনি প্রথা বন্ধ করতে হবে। করতে হবে, করতে হবে। राष्ट्रीय आदिवासी नेता सलखान मुर्मू जिंदाबाद। जिंदाबाद, जिंदाबाद। राष्ट्रीय आदिवासी नेता सलखान मुर्मू जिंदाबाद। जिंदाबाद, जिंदाबाद। जिंदाबाद, जिंदाबाद, जिंदाबाद। बंद करो, बंद करो, बंद करो। জিন্দাবাদ। আদিবাসী সেঙ্গেল অভিযান জিন্দাবাদ। ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱱᱛᱟᱞᱤ ᱵᱷᱟᱥᱟ ᱵᱤᱡᱮᱛᱟ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ সতীদাহ প্রথার মতো ডাইনি প্রথা বন্ধ করতে হবে। ᱢᱟᱹᱡᱷᱤ ᱯᱟᱨᱜᱟᱱᱟ ᱢᱟᱰᱣᱟ ᱡᱤᱱᱫᱟᱵᱟᱫ᱾ ᱢᱟᱰᱣᱟ ᱡᱤᱱᱫᱟᱵᱟᱫ᱾ সতী প্রথার মতো আদিবাসী সমাজ থেকে ডাইনি প্রথাকে অবিলম্বে বন্ধ করতে হবে। সতী প্রথার মতো আদিবাসী সমাজ থেকে ডাইনি প্রথাকে অবিলম্বে বন্ধ করতে হবে। ডাইনির নাম করে নিরীহ আদিবাসীদের উপর শোষণ, অত্যাচার, হত্যা বন্ধ করতে হবে। ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ সতীদাহ প্রথার মতো আদিবাসী সমাজ থেকে ডাইনি প্রথা বন্ধ করো। বন্ধ করো, বন্ধ করো। ᱤᱧᱟᱹᱜ ᱧᱩᱛᱩᱢ ᱫᱷᱚᱱᱮᱥᱣᱚᱨ ᱦᱟᱸᱥᱫᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱮᱸᱜᱮᱞ ᱯᱚᱱᱚᱛ ᱯᱟᱨᱜᱟᱱᱟ, ᱯᱚᱪᱷᱤᱢ ᱵᱟᱝᱜᱟᱞ ᱤᱭᱩᱱᱤᱴ ᱨᱮᱱ᱾ ᱟᱪᱪᱷᱟ, ᱛᱚ ᱛᱤᱦᱤᱧ ᱡᱟᱦᱟᱸᱭ ᱱᱚᱜᱼᱚᱭ ᱰᱮᱯᱩᱴᱮᱥᱚᱱ ᱥᱮ ᱫᱷᱚᱨᱱᱟ ᱯᱨᱚᱫᱚᱨᱥᱚᱱ, ᱱᱚᱣᱟ ᱫᱚ ᱪᱮᱫ ᱵᱟᱨᱮᱛᱮ ᱦᱩᱭᱱᱟ ᱟᱨ ᱱᱩᱭ ᱟᱹᱫᱤᱵᱟᱹᱥᱤ ᱥᱮᱸᱜᱮᱞ ᱚᱵᱷᱤᱡᱟᱱ ᱪᱮᱫ ᱮ ᱠᱩᱨᱩᱢᱩᱴᱩ ᱟᱠᱟᱫᱼᱟ, ᱱᱚᱣᱟ ᱤᱫᱤ ᱠᱟᱛᱮ ᱟᱵᱮᱱ ᱠᱷᱟᱴᱚ ᱢᱟᱪᱷᱟᱛᱮ ᱟᱵᱮᱱᱟᱜ ᱵᱚᱠᱛᱚᱵᱚ ᱵᱮᱱ ᱞᱟᱹᱭ ᱛᱟᱵᱚᱱᱟ᱾ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱟᱹᱭᱩᱨᱤᱭᱟᱹ, ᱥᱟᱱᱛᱟᱲᱤ ᱯᱟᱹᱨᱥᱤ ᱦᱩᱞᱜᱟᱹᱨᱤᱭᱟᱹ, ᱥᱟᱱᱛᱟᱲᱤ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱟᱹᱪᱩ ᱪᱟᱞᱟᱣ ᱛᱮ, ᱩᱱᱤᱭᱟᱜ ᱫᱤᱥ ᱦᱩᱫᱤᱥ ᱛᱮ ᱵᱷᱟᱨᱚᱛ ᱨᱮᱭᱟᱜ ᱢᱚᱬᱮ ᱨᱟᱡᱽ, ᱢᱮᱱᱮᱫ ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ ᱨᱮ ᱛᱮᱦᱮᱧ ᱰᱤᱮᱢ ᱟᱨ ᱮᱥᱯᱤ ᱴᱷᱮᱱ ᱱᱚᱣᱟ ᱜᱮ ᱢᱤᱫ ᱞᱮᱠᱟᱛᱮ ᱯᱚᱨᱟᱢᱚᱨᱥᱚ ᱥᱟᱠᱟᱢ ᱮᱢ ᱦᱩᱭᱮᱱᱟ ᱡᱮ ᱟᱵᱚ ᱥᱚᱢᱟᱡᱽ ᱨᱮ ᱥᱮ ᱱᱚᱣᱟ ᱟᱹᱫᱤᱵᱟᱹᱥᱤ ᱥᱚᱢᱟᱡᱽ ᱨᱮ ᱱᱤᱛᱚᱜ ᱟᱹᱰᱤ ᱥᱟᱸᱜᱮ ᱟᱛᱳ ᱨᱮ ᱰᱟᱹᱱ ᱧᱩᱛᱩᱢ ᱛᱮ ᱱᱤᱨᱤᱦᱚ ᱟᱭᱳ ᱦᱚᱲ ᱠᱚ, ᱛᱤᱨᱞᱟᱹ ᱠᱚ, ᱟᱫᱷᱟᱱ ᱡᱟᱭᱜᱟ ᱨᱮᱫᱚ ᱵᱟᱵᱟ ᱦᱚᱲ ᱠᱚ ᱡᱟᱱ ᱥᱚᱠᱷᱟᱣᱟᱜ ᱱᱤᱨᱫᱮᱥ ᱛᱮ ᱰᱟᱹᱱ ᱠᱚ ᱯᱟᱸᱡᱟ ᱛᱩᱫ ᱮᱫ ᱠᱚᱣᱟ, ᱵᱟᱠᱷᱟᱱ ᱫᱚ ᱨᱩᱢ ᱧᱩᱛᱩᱢ ᱠᱟᱛᱮᱫ ᱰᱟᱹᱱ ᱠᱚ ᱯᱟᱸᱡᱟ ᱧᱟᱢᱮᱫ ᱠᱚᱣᱟ᱾ ᱟᱨ ᱰᱟᱹᱱ ᱪᱮᱛᱟᱱ ᱨᱮ ᱟᱹᱰᱤ ᱞᱮᱠᱟᱱᱟᱜ ᱵᱮᱵᱟᱹᱲᱤᱡ, ᱢᱟᱱᱮ ᱱᱤᱨᱤᱦᱚ ᱛᱤᱨᱞᱟᱹ ᱪᱮᱛᱟᱱ ᱨᱮ ᱵᱮᱵᱟᱹᱲᱤᱡ ᱱᱟᱦᱟᱪᱟᱨ ᱟᱛᱳ ᱦᱚᱲ ᱠᱚ ᱪᱟᱞᱟᱣᱮᱫᱼᱟ᱾ ᱰᱟᱸᱰᱚᱢᱮᱫ ᱠᱚᱣᱟ ᱠᱚ, ᱵᱟᱬᱮᱫ ᱠᱚᱣᱟ ᱠᱚ ᱥᱮ ᱵᱟᱨᱚᱱᱮᱫ ᱠᱚᱣᱟ ᱠᱚ᱾ ᱵᱟᱸᱫᱷ ᱜᱷᱟᱴ, ᱰᱟᱹᱰᱤ ᱜᱷᱟᱴ ᱨᱮ ᱫᱟᱜ ᱞᱩ ᱠᱚᱠᱚ ᱵᱟᱨᱚᱱᱮᱫ ᱠᱚᱣᱟ᱾ ᱠᱷᱟᱱ ᱚᱲᱟᱜ ᱠᱷᱚᱱ ᱦᱚᱸ ᱵᱟᱠᱚ ᱚᱰᱚᱠ ᱦᱚᱪᱚ ᱟᱠᱚ ᱠᱟᱱᱟ᱾ ᱟᱹᱰᱤ ᱡᱟᱭᱜᱟ ᱨᱮᱫᱚ ᱫᱟᱞ ᱛᱚᱞ ᱜᱚᱡ ᱮᱫ ᱠᱚᱣᱟ ᱠᱚ᱾ ᱞᱟᱢᱴᱟ ᱠᱟᱛᱮ ᱞᱩᱜᱽᱲᱤᱡ ᱫᱚᱦᱚ ᱠᱟᱛᱮ ᱜᱚᱴᱟ ᱠᱩᱞᱦᱤ ᱯᱟᱲᱟ ᱠᱚ ᱫᱟᱞ ᱟᱥᱮᱱᱮᱫ ᱠᱚᱣᱟ᱾ ᱟᱵᱚ ᱱᱚᱣᱟ ᱫᱤᱥᱚᱢ ᱨᱮ, ᱱᱚᱣᱟ ᱵᱷᱟᱨᱚᱛ ᱫᱤᱥᱚᱢ ᱨᱮᱱᱟᱜ ᱥᱟᱫᱷᱤᱱ ᱫᱤᱥᱚᱢ ᱨᱮ ᱧᱮᱞᱚᱜ ᱠᱟᱱᱟ᱾ ᱢᱮᱱᱠᱷᱟᱱ ᱱᱚᱣᱟ ᱥᱮᱫᱟᱭ ᱡᱩᱜᱽ ᱠᱷᱚᱱ ᱦᱮᱡ ᱟᱠᱟᱱ ᱱᱚᱣᱟ ᱠᱩᱥᱚᱝᱥᱠᱟᱨ ᱰᱟᱹᱱ ᱪᱟᱵᱟᱭ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱛᱮᱦᱮᱧ ᱥᱚᱨᱠᱟᱨᱟᱜ ᱜᱚᱲᱚᱭ ᱠᱷᱚᱡᱚᱜ ᱠᱟᱱᱟᱭ ᱟᱨ ᱢᱚᱬᱮ ᱞᱮᱠᱟᱱᱟᱜ ᱯᱚᱨᱟᱢᱚᱨᱥᱚᱭ ᱮᱢ ᱟᱠᱟᱫᱼᱟᱭ᱾ ᱢᱤᱫ ᱫᱚ ᱟᱛᱳ ᱢᱟᱹᱡᱷᱤ ᱦᱚᱲ ᱫᱚ ᱟᱵᱚᱨᱮᱱ ᱢᱩᱲᱩᱫ ᱠᱟᱱᱟ ᱠᱚ, ᱱᱩᱠᱩ ᱰᱟᱹᱱ ᱯᱟᱸᱡᱟ ᱨᱮ ᱜᱚᱲᱚ ᱠᱚ ᱮᱢᱮᱜᱼᱟ᱾ ᱟᱨ ᱡᱟᱱ ᱜᱩᱨᱩ ᱡᱟᱦᱟᱸᱭ ᱥᱮ ᱚᱡᱷᱟ ᱥᱚᱠᱷᱟ ᱡᱟᱦᱟᱸᱭ ᱠᱚ ᱵᱟᱪᱷᱟᱣᱮ ᱠᱟᱱᱟ, ᱱᱩᱠᱩ ᱪᱮᱛᱟᱱ ᱨᱮ ᱯᱟᱹᱛᱭᱟᱹᱣ ᱠᱟᱛᱮ ᱛᱮᱦᱮᱧ ᱡᱟᱦᱟᱸ ᱱᱟᱦᱟᱪᱟᱨ ᱠᱚ ᱠᱚᱨᱟᱣᱮᱜᱼᱟ, ᱱᱚᱣᱟ ᱡᱟᱛᱮ ᱞᱟᱜᱮ ᱵᱚᱱᱫᱚᱜ ᱢᱟ, ᱚᱱᱟ ᱞᱟᱹᱜᱤᱫ ᱛᱮ ᱯᱩᱞᱤᱥ ᱯᱨᱚᱥᱟᱥᱚᱱ ᱴᱷᱮᱱ ᱛᱮᱦᱮᱧ ᱵᱟᱸᱠᱩᱲᱟ ᱡᱮᱞᱟ ᱨᱮᱱ ᱰᱤᱮᱢ ᱟᱨ ᱮᱥᱯᱤ ᱥᱟᱦᱮᱵᱽ ᱱᱚᱣᱟ ᱵᱟᱰᱟᱭ ᱦᱚᱪᱚ ᱦᱩᱭᱱᱟ ᱡᱮ ᱟᱯᱮ ᱦᱚᱸ ᱯᱨᱚᱥᱟᱥᱚᱱᱤᱠ ᱵᱷᱟᱵᱽᱛᱮ ᱰᱟᱹᱱ ᱫᱚ ᱵᱮᱠᱟᱨ ᱜᱮᱭᱟ, ᱱᱚᱣᱟ ᱫᱚ ᱠᱩᱥᱚᱝᱥᱠᱟᱨ ᱠᱟᱱᱟ, ᱟᱨ ᱱᱚᱣᱟᱛᱮ ᱟᱞᱚᱯᱮ ᱛᱟᱲᱟᱢ ᱛᱟᱵᱚᱱᱟ, ᱱᱚᱣᱟ ᱫᱚ ᱟᱭᱤᱱ ᱵᱤᱨᱳᱫᱷᱤ ᱠᱟᱹᱢᱤ ᱠᱟᱱᱟ ᱟᱨ ᱥᱚᱢᱟᱡᱽ ᱨᱮᱱᱟᱜ ᱦᱚᱸ ᱠᱷᱚᱛᱤᱜ ᱠᱟᱱᱟ᱾ ᱱᱚᱣᱟ ᱜᱚᱲᱚ ᱞᱟᱹᱜᱤᱫ ᱛᱮᱦᱮᱧ ᱮᱥᱯᱤ ᱥᱟᱦᱮᱵᱽ ᱦᱚᱸ ᱟᱹᱰᱤ ᱵᱮᱥ ᱫᱤᱠ ᱱᱤᱨᱫᱮᱥ ᱮ ᱮᱢ ᱠᱮᱜᱼᱟᱭ ᱡᱮ ᱱᱚᱝᱠᱟᱱᱟᱜ ᱜᱷᱚᱴᱚᱱᱟ ᱜᱷᱚᱴᱟᱣ ᱞᱮᱱᱠᱷᱟᱱ ᱯᱨᱚᱥᱟᱥᱚᱱᱤᱠ ᱵᱤᱰᱤᱳ ᱴᱷᱮᱱ ᱟᱨ ᱛᱷᱟᱱᱟ ᱨᱮ ᱵᱟᱰᱟᱭ ᱦᱚᱪᱚ ᱵᱚᱱ᱾ ᱟᱨ ᱰᱤᱮᱢ ᱥᱟᱦᱮᱵᱽ ᱦᱚᱸ ᱞᱟᱹᱭ ᱠᱮᱜᱼᱟᱭ ᱡᱮ ᱟᱯᱮ ᱱᱚᱣᱟ ᱵᱤᱰᱤᱳ ᱟᱨ ᱛᱷᱟᱱᱟ ᱨᱮ ᱞᱟᱜᱮ ᱯᱮ ᱵᱟᱰᱟᱭ ᱦᱚᱪᱚ ᱠᱚᱣᱟ᱾ ᱟᱨ ᱱᱚᱣᱟ ᱫᱚ ᱢᱟᱹᱡᱷᱤ ᱦᱟᱲᱟᱢ ᱠᱚ, ᱱᱚᱣᱟ ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱛᱮᱦᱮᱧ ᱡᱟᱦᱟᱸ ᱞᱮ ᱞᱟᱹᱭ ᱮᱫᱟ ᱡᱮ ᱢᱟᱹᱡᱷᱤ ᱦᱟᱲᱟᱢ ᱠᱚ ᱯᱩᱞᱤᱥ ᱯᱨᱚᱥᱟᱥᱚᱱ ᱢᱟᱫᱽᱫᱷᱚᱢ ᱛᱮ, ᱵᱤᱰᱤᱳ ᱢᱟᱫᱽᱫᱷᱚᱢ ᱛᱮ ᱱᱩᱠᱩ ᱴᱨᱮᱱᱤᱝ ᱠᱚ ᱫᱚᱨᱠᱟᱨ ᱠᱟᱱᱟ ᱡᱮ ᱰᱟᱹᱱ ᱫᱚᱠᱚ ᱵᱮᱠᱟᱨ ᱜᱮᱭᱟ, ᱰᱟᱹᱱ ᱧᱩᱛᱩᱢ ᱛᱮ ᱟᱵᱚ ᱢᱤᱫᱴᱟᱝ ᱱᱤᱨᱤᱦᱚ ᱟᱵᱚᱨᱮᱱ ᱢᱟᱹᱭ ᱠᱚ, ᱜᱚᱜᱚ ᱛᱟᱠᱚ ᱵᱚ ᱱᱟᱦᱟᱪᱟᱨᱮᱫ ᱠᱚᱣᱟ, ᱱᱚᱣᱟ ᱫᱚ ᱟᱵᱚᱣᱟᱜ ᱥᱚᱢᱟᱡᱽ ᱨᱮᱱᱟᱜ ᱵᱟᱹᱲᱤᱡ ᱦᱩᱭᱩᱜ ᱠᱟᱱᱟ᱾ ᱱᱚᱣᱟ ᱵᱚᱱᱫᱚᱭ ᱞᱟᱹᱜᱤᱫ ᱛᱮ ᱛᱮᱦᱮᱧ ᱱᱚᱰᱮ ᱯᱚᱨᱟᱢᱚᱨᱥᱚ ᱥᱟᱠᱟᱢ ᱮᱢ ᱦᱩᱭᱱᱟ᱾ ᱟᱪᱪᱷᱟ ᱜᱚᱢᱠᱮ, ᱡᱚᱦᱟᱨ᱾ ᱛᱮᱦᱮᱧ ᱟᱹᱞᱤᱧ ᱞᱤᱧ ᱟᱸᱡᱚᱢ ᱠᱮᱜᱼᱟ ᱡᱮ ᱱᱚᱰᱮ ᱟᱯᱮ ᱯᱮ ᱢᱮᱱᱮᱜᱼᱟ ᱡᱮ ᱥᱚᱛᱤᱫᱟᱦᱚ ᱯᱨᱚᱛᱷᱟ ᱟᱨ ᱱᱚᱰᱮ ᱰᱟᱹᱱ ᱯᱨᱚᱛᱷᱟ, ᱚᱱᱟ ᱨᱮᱱᱟᱜ ᱟᱵᱮᱱ ᱪᱮᱫ ᱠᱚᱢᱯᱮᱭᱟᱨ ᱵᱮᱱ ᱞᱟᱹᱭ ᱦᱚᱪᱚᱭᱮᱫᱼᱟ? ᱚᱱᱟ ᱥᱟᱛᱮ ᱪᱮᱫ ᱢᱤᱪ ᱢᱮᱱᱟᱜᱼᱟ? ᱥᱚᱛᱤᱫᱟᱦᱚ ᱯᱨᱚᱛᱷᱟ ᱫᱚ ᱧᱮᱞ ᱢᱟ ᱡᱮ ᱱᱚᱣᱟ ᱵᱷᱟᱨᱚᱛ ᱫᱤᱥᱚᱢ ᱨᱮ ᱦᱤᱱᱫᱩ ᱥᱚᱢᱟᱡᱽ ᱨᱮ ᱱᱚᱝᱠᱟ ᱢᱤᱫᱴᱟᱝ ᱟᱹᱨᱤ ᱛᱟᱦᱮᱸ ᱠᱟᱱᱟ ᱡᱮ ᱢᱤᱫᱴᱮᱱ ᱵᱟᱵᱟ ᱦᱚᱲᱮ ᱜᱚᱡ ᱞᱮᱱᱠᱷᱟᱱ ᱩᱱᱤ ᱨᱮᱱ ᱟᱭᱳ ᱥᱮ ᱮᱨᱟ ᱡᱚᱵᱚᱨ ᱠᱟᱛᱮ ᱡᱤᱣᱮᱫ ᱛᱮᱠᱚ ᱨᱟᱯᱟᱜᱮ ᱠᱟᱱ ᱛᱟᱦᱮᱸᱫ᱾ ᱩᱱ ᱡᱚᱦᱚᱜ ᱫᱚ ᱤᱝᱨᱮᱡᱟᱜ ᱨᱟᱡᱽ ᱛᱟᱦᱮᱸ ᱠᱟᱱᱟ᱾ ᱤᱝᱨᱮᱡᱽ ᱠᱚ ᱟᱵᱚ ᱱᱚᱣᱟ ᱵᱷᱟᱨᱚᱛ ᱫᱚ ᱤᱝᱨᱮᱡᱟᱜ ᱜᱚᱵᱚᱞ ᱨᱮ ᱛᱟᱦᱮᱸ ᱠᱟᱱᱟ᱾ ᱠᱷᱟᱱ ᱤᱝᱨᱮᱡᱟᱜ ᱜᱚᱵᱚᱞ ᱨᱮ ᱡᱚᱠᱷᱚᱱ ᱛᱟᱦᱮᱸ ᱠᱟᱱᱟ ᱱᱚᱣᱟ ᱫᱤᱥᱚᱢ, ᱟᱨ ᱩᱱᱨᱮ ᱦᱤᱱᱫᱩ ᱥᱚᱢᱟᱡᱽ ᱩᱱᱠᱩ ᱦᱚᱸᱠᱚ, ᱨᱟᱡᱟ ᱨᱟᱢ ᱢᱳᱦᱚᱱ ᱨᱟᱭ ᱡᱚᱠᱷᱚᱱᱮ ᱵᱤᱨᱳᱫᱷ ᱠᱮᱜᱼᱟ ᱡᱮ ᱦᱤᱱᱫᱩ ᱥᱚᱢᱟᱡᱽ ᱨᱮ ᱱᱚᱣᱟ ᱥᱚᱛᱤᱫᱟᱦᱚ ᱯᱨᱚᱛᱷᱟ ᱫᱚ ᱵᱟᱝ ᱴᱷᱤᱠ ᱠᱟᱱᱟ᱾ ᱢᱤᱫᱴᱮᱱ ᱱᱤᱨᱤᱦᱚ ᱡᱤᱣᱮᱫ ᱛᱟᱦᱮᱸ ᱥᱟᱱᱟᱭᱮ ᱠᱟᱱ ᱩᱱᱤ ᱜᱚᱜᱚ ᱦᱚᱲ ᱥᱮ ᱛᱤᱨᱞᱟᱹ ᱦᱚᱲ, ᱵᱟᱵᱟ ᱦᱚᱲ ᱥᱟᱶᱛᱮ ᱨᱟᱯᱟᱜᱮ ᱠᱟᱱᱟ ᱵᱚ, ᱱᱚᱣᱟ ᱫᱚ ᱟᱹᱰᱤ ᱵᱟᱹᱲᱤᱡ ᱠᱟᱱᱟ᱾ ᱢᱮᱱᱠᱷᱟᱱ ᱱᱚᱣᱟ ᱠᱟᱛᱷᱟ ᱤᱝᱨᱮᱡᱽ ᱥᱟᱦᱮᱵᱮ ᱵᱟᱰᱟᱭ ᱦᱚᱪᱚ ᱠᱮᱫ ᱠᱚᱣᱟ᱾ ᱢᱮᱱᱠᱷᱟᱱ ᱤᱝᱨᱮᱡᱟᱜ ᱨᱟᱡᱽ ᱛᱟᱦᱮᱸ ᱠᱟᱱᱟ, ᱦᱤᱱᱫᱩ ᱥᱚᱢᱟᱡᱽ ᱨᱮᱱ ᱦᱚᱲ ᱩᱱ ᱨᱮᱠᱚ ᱵᱤᱨᱳᱫᱷ ᱞᱮᱫ ᱜᱮᱭᱟ ᱡᱮ ᱵᱟᱝ, ᱱᱚᱣᱟ ᱫᱚ ᱟᱞᱮᱭᱟᱜ ᱯᱚᱨᱚᱢᱯᱚᱨᱟ ᱥᱮᱫᱟᱭ ᱠᱷᱚᱱ ᱢᱮᱱᱟᱜᱼᱟ, ᱥᱮᱫᱟᱭ ᱠᱷᱚᱱ ᱵᱟᱵᱟᱭ ᱦᱚᱲ ᱞᱮ ᱜᱚᱡ ᱞᱮᱱᱠᱷᱟᱱ ᱟᱞᱮ ᱫᱚ ᱟᱭᱳ ᱦᱚᱲ ᱥᱟᱶ ᱛᱮᱞᱮ ᱨᱟᱯᱟᱜᱮᱭᱟ᱾ ᱢᱮᱱᱠᱷᱟᱱ ᱱᱚᱣᱟ ᱫᱚ ᱤᱝᱨᱮᱡᱽ ᱥᱟᱦᱮᱵᱽ ᱵᱮᱥ ᱵᱟᱯᱮ ᱠᱟᱹᱢᱤ ᱠᱟᱱᱟ᱾ ᱤᱝᱨᱮᱡᱽ ᱠᱚ ᱞᱟᱹᱭᱟ ᱟᱞᱮ ᱵᱷᱟᱨᱚᱛ ᱫᱤᱥᱚᱢ ᱟᱞᱮ ᱞᱮ ᱨᱟᱡᱽ ᱠᱟᱱᱟ, ᱱᱚᱣᱟ ᱫᱤᱥᱚᱢ ᱨᱮ ᱟᱞᱮᱭᱟᱜ ᱨᱟᱡᱽ ᱪᱟᱞᱟᱜ ᱠᱟᱱᱟ, ᱟᱨ ᱟᱞᱮᱭᱟᱜ ᱨᱟᱡᱽ ᱨᱮ ᱢᱤᱫᱴᱟᱝ ᱡᱤᱣᱮᱫ ᱛᱟᱦᱮᱸ ᱥᱟᱱᱟᱭᱮᱭᱟ, ᱩᱱᱤ ᱯᱮ ᱜᱚᱡᱮᱭᱟ, ᱱᱚᱣᱟ ᱫᱚ ᱵᱟᱹᱲᱤᱡ ᱠᱟᱱᱟ᱾ ᱢᱮᱱᱠᱷᱟᱱ ᱤᱝᱞᱚᱱᱰ ᱨᱮ ᱡᱚᱛᱚ ᱠᱤᱪᱷᱩ ᱛᱟᱦᱮᱸ ᱠᱟᱱᱟ, ᱤᱝᱞᱚᱱᱰ ᱨᱮᱱ ᱥᱚᱨᱠᱟᱨ ᱱᱚᱣᱟ ᱵᱟᱠᱚ ᱵᱟᱛᱟᱣ ᱞᱮᱜᱼᱟ, ᱟᱨ ᱚᱱᱟᱛᱮ ᱥᱚᱛᱤᱫᱟᱦᱚ ᱯᱨᱚᱛᱷᱟ ᱢᱤᱫᱴᱟᱝ ᱟᱭᱤᱱ ᱠᱚ ᱞᱟᱹᱜᱩ ᱠᱮᱜᱼᱟ᱾ ᱟᱨ ᱨᱟᱡᱟ ᱨᱟᱢ ᱢᱳᱦᱚᱱ ᱨᱚᱭᱟᱜ ᱱᱮᱛᱨᱤᱛᱛᱚ ᱨᱮ ᱚᱱᱟ ᱛᱮᱦᱮᱧ ᱵᱚᱱᱫᱚᱭᱮᱱ ᱛᱮ, ᱛᱮᱦᱮᱧ ᱟᱹᱰᱤ ᱩᱛᱟᱹᱨ ᱦᱤᱱᱫᱩ ᱥᱚᱢᱟᱡᱽ ᱨᱮᱱ ᱢᱚᱦᱤᱞᱟ ᱠᱚ ᱮᱠᱫᱚᱢ ᱥᱟᱫᱷᱤᱱ ᱠᱟᱛᱮᱫ ᱠᱚ ᱛᱟᱦᱮᱸ ᱫᱟᱲᱮᱭᱟᱜ ᱠᱟᱱᱟ᱾ ᱵᱟᱵᱟ ᱦᱚᱲᱮ ᱜᱩᱡᱩᱜ ᱠᱟᱱ ᱨᱮᱦᱚᱸ, ᱢᱮᱱᱠᱷᱟᱱ ᱨᱟᱺᱰᱤ ᱟᱭᱳ ᱱᱚᱣᱟ ᱫᱷᱟᱹᱨᱛᱤ ᱨᱮ ᱡᱤᱣᱮᱫ ᱱᱤᱛ ᱦᱚᱸᱭ ᱛᱟᱦᱮᱸ ᱫᱟᱲᱮᱭᱟᱜ ᱠᱟᱱᱟᱭ᱾ ᱢᱮᱱᱠᱷᱟᱱ ᱟᱵᱚᱣᱟᱜ ᱱᱚᱣᱟ ᱥᱚᱢᱟᱡᱽ ᱨᱮ ᱥᱚᱛᱤᱫᱟᱦᱚ ᱯᱨᱚᱛᱷᱟ ᱞᱮᱠᱟᱜᱮ ᱡᱟᱦᱟᱸᱭ ᱜᱮ ᱡᱟᱱ ᱜᱩᱨᱩᱭ ᱞᱟᱹᱭ ᱠᱮᱜᱼᱟ ᱥᱮ ᱨᱩᱢ ᱵᱚᱸᱜᱟᱭ ᱞᱟᱹᱭ ᱠᱮᱜᱼᱟᱭ ᱵᱚᱦᱚᱜ ᱦᱩᱛᱩᱢᱟᱹ ᱠᱟᱛᱮᱫ ᱱᱩᱭᱮ ᱰᱟᱹᱱ ᱜᱮᱭᱟ, ᱟᱫᱚ ᱩᱱᱤ ᱪᱮᱛᱟᱱ ᱨᱮ ᱵᱟᱬ ᱪᱟᱞᱟᱜ ᱠᱟᱱᱟ, ᱫᱟᱞᱮ ᱠᱟᱱᱟ, ᱛᱚᱞᱮ ᱠᱟᱱᱟ, ᱜᱚᱡᱮ ᱠᱟᱱᱟ᱾ ᱥᱚᱛᱤᱫᱟᱦᱚ ᱯᱨᱚᱛᱷᱟ ᱞᱮᱠᱟᱜᱮ ᱟᱵᱚ ᱦᱚᱸᱠᱚ ᱡᱤᱣᱮᱫ ᱛᱮᱵᱚ ᱜᱚᱡᱮᱫ ᱠᱚᱣᱟ᱾ ᱢᱮᱱᱠᱷᱟᱱ ᱥᱟᱞᱠᱷᱟᱱ ᱢᱩᱨᱢᱩ ᱱᱚᱣᱟᱭ ᱧᱮᱞ ᱧᱟᱢ ᱟᱠᱟᱫ, ᱱᱚᱣᱟ ᱢᱟ ᱵᱷᱟᱨᱚᱛ ᱫᱤᱥᱚᱢ ᱠᱟᱱᱟ, ᱥᱟᱫᱷᱤᱱ ᱫᱤᱥᱚᱢ ᱠᱟᱱᱟ, ᱯᱩᱞᱤᱥ ᱯᱨᱚᱥᱟᱥᱚᱱᱟᱜ ᱥᱚᱨᱠᱟᱨᱟᱜ ᱜᱚᱲᱚ ᱧᱟᱢ ᱞᱮᱱᱠᱷᱟᱱ ᱱᱚᱣᱟ ᱵᱚᱱᱫᱚ ᱫᱟᱲᱮᱭᱟᱜᱼᱟ ᱟᱨ ᱵᱚ ᱵᱚᱱᱫᱚᱭ ᱜᱮᱭᱟ᱾ ᱱᱚᱜᱼᱚ ᱱᱚᱣᱟ ᱥᱚᱝᱠᱚᱞᱯᱚ ᱦᱟᱛᱟᱣ ᱠᱟᱛᱮᱫ ᱜᱮ ᱛᱮᱦᱮᱧ ᱥᱚᱛᱤᱫᱟᱦᱚ ᱯᱨᱚᱛᱷᱟ ᱪᱮᱫ ᱞᱮᱠᱟ ᱤᱝᱨᱮᱡᱽ ᱠᱚ ᱵᱚᱱᱫ ᱟᱠᱟᱫᱼᱟ, ᱱᱚᱣᱟ ᱥᱟᱫᱷᱤᱱ ᱵᱷᱟᱨᱚᱛ ᱫᱤᱥᱚᱢ ᱨᱮ ᱥᱚᱨᱠᱟᱨᱟᱜ ᱜᱚᱲᱚ ᱜᱚᱯᱚᱲᱚ ᱛᱮ, ᱯᱩᱞᱤᱥ ᱯᱨᱚᱥᱟᱥᱚᱱᱟᱜ ᱜᱚᱲᱚ ᱜᱚᱯᱚᱲᱚ ᱛᱮ ᱱᱚᱣᱟ ᱟᱵᱚ ᱰᱟᱹᱱ ᱯᱨᱚᱛᱷᱟ ᱦᱚᱸᱵᱚ ᱪᱟᱵᱟᱭᱟ᱾ ᱜᱚᱢᱠᱮ, ᱟᱹᱰᱤ ᱟᱹᱰᱤ ᱥᱟᱨᱦᱟᱣ ᱟᱨ ᱡᱚᱦᱟᱨ ᱞᱮ ᱪᱟᱞ ᱟᱵᱮᱱ ᱠᱟᱱᱟ᱾ ᱦᱳᱭ, ᱢᱟ, ᱟᱹᱰᱤ ᱥᱟᱨᱦᱟᱣ ᱟᱨ ᱡᱚᱦᱟᱨ᱾ ᱛᱚ, ᱟᱸᱡᱚᱢ ᱠᱮᱜᱼᱟ ᱵᱚᱱ ᱱᱤᱛᱚᱜ ᱡᱟᱦᱟᱸ ᱟᱵᱚ ᱵᱮᱝᱜᱚᱞ ᱯᱚᱱᱚᱛ, ᱵᱮᱸᱠᱩᱲᱟ ᱰᱤᱥᱴᱨᱤᱠᱴ, ᱱᱚᱰᱮ ᱟᱵᱚᱨᱮᱱ ᱟᱹᱫᱤᱵᱟᱹᱥᱤ ᱥᱮᱸᱜᱮᱞ ᱚᱵᱷᱤᱡᱟᱱ ᱯᱟᱥᱴᱟ ᱥᱮᱱ ᱠᱷᱚᱱ SP plus DM ᱪᱤᱴᱷᱤ ᱠᱚ ᱵᱷᱮᱡᱟ ᱟᱫᱮᱭᱟ᱾ ᱟᱨ ᱱᱚᱣᱟ ᱞᱟᱹᱭᱛᱮ ᱵᱟᱝᱢᱟ ᱟᱵᱚᱣᱟᱜ ᱥᱚᱛᱤᱫᱟᱦᱚ ᱯᱨᱚᱛᱷᱟ ᱞᱮᱠᱟ ᱰᱟᱹᱱ ᱯᱨᱚᱛᱷᱟ ᱦᱚᱸ ᱡᱮᱢᱚᱱ ᱥᱚᱢᱟᱡᱽ ᱛᱟᱞᱟ ᱠᱷᱚᱱ ᱵᱚᱱᱫᱚᱜ ᱢᱟ᱾ ᱟᱨ ᱱᱚᱣᱟ ᱞᱟᱹᱜᱤᱫ ᱥᱟᱱᱟᱢ ᱯᱨᱚᱥᱟᱥᱚᱱ ᱵᱤᱵᱷᱟᱜᱽ ᱥᱮᱱ ᱠᱷᱚᱱ ᱟᱥᱥᱟᱥ ᱠᱚ ᱮᱢ ᱟᱠᱟᱱᱟ ᱵᱟᱝᱢᱟ ᱱᱚᱣᱟ ᱨᱮᱱᱟᱜ ᱠᱟᱹᱢᱤ ᱟᱹᱰᱤ ᱨᱟᱛᱟᱨᱟᱛᱤ ᱵᱚᱱ ᱠᱚᱨᱟᱣᱟ᱾ ᱢᱟ ᱮᱱᱠᱷᱟᱱ ᱱᱚᱣᱟ ᱠᱚ ᱢᱮᱱ ᱵᱟᱲᱟ ᱠᱟᱛᱮᱫ ᱥᱟᱱᱟᱢ ᱫᱤᱥᱚᱢ ᱦᱚᱲ ᱠᱚ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱡᱚᱦᱟᱨ ᱞᱮ ᱪᱟᱞ ᱟᱯᱮ ᱠᱟᱱᱟ᱾